18 ᱵᱚᱪᱷᱚᱨ ᱟᱹᱣᱨᱤ ᱛᱮᱜᱮ ᱠᱩᱲᱤ ᱠᱚ ᱨᱟᱹᱯᱩᱫ ᱦᱚᱪᱚᱭᱮᱫ ᱥᱤᱞ, 18 ᱵᱚᱪᱷᱚᱨ ᱟᱹᱣᱨᱤ ᱛᱮᱜᱮ ᱠᱩᱲᱤ ᱠᱚ ᱨᱟᱹᱯᱩᱫ ᱦᱚᱪᱚᱭᱮᱫ ᱥᱤᱞ᱾ ᱟᱨ ᱛᱤᱦᱤᱧ ᱫᱚᱧ ᱨᱳᱥᱴ ᱛᱟᱵᱚᱱᱟ ᱟᱵᱚᱨᱮᱱ ᱥᱟᱱᱛᱟᱲᱤ ᱴᱷᱟᱹᱨᱠᱤ ᱨᱤᱞᱥ᱾ ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱳᱠᱮ᱾ ᱛᱚ ᱪᱚᱞᱚ, ᱱᱚᱣᱟ ᱜᱟᱲ ᱯᱷᱟᱴᱟ ᱞᱚᱞᱚ ᱨᱮ ᱠᱤᱪᱷᱩ ᱞᱚᱞᱚ ᱞᱚᱞᱚ ᱵᱷᱤᱰᱤᱭᱳᱧ ᱩᱫᱩᱜ ᱟᱯᱮᱭᱟ, ᱡᱟᱦᱟᱸ ᱵᱷᱤᱰᱤᱭᱳ ᱧᱮᱞ ᱛᱮ ᱟᱯᱮ ᱯᱩᱨᱟᱹ ᱦᱚᱲᱢᱚ ᱯᱮ ᱩᱫᱽᱜᱟᱹᱨ ᱩᱛᱟᱹᱨᱚᱜᱼᱟ, ᱠᱟᱨᱚᱱ ᱱᱚᱣᱟ ᱤᱱᱥᱴᱟᱜᱨᱟᱢ ᱨᱤᱞᱥ ᱜᱮ ᱦᱚᱴ ᱜᱮᱭᱟ᱾ ᱛᱟᱭ? ᱛᱚ ᱪᱚᱞᱚ, ᱟᱨ ᱵᱟᱝ ᱯᱷᱟᱞᱛᱩ ᱵᱚᱠᱟᱣ ᱠᱟᱛᱮ ᱵᱷᱤᱰᱤᱭᱳ ᱵᱚᱱ ᱥᱩᱨᱩ ᱞᱟᱹᱜᱤᱫ᱾ ᱟᱨ ᱦᱮᱸ, ᱤᱧᱟᱹᱜ ᱪᱮᱱᱮᱞ ᱨᱮ ᱡᱩᱫᱤ ᱯᱮ ᱱᱟᱣᱟ ᱠᱟᱱᱟ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱵᱚᱱ ᱥᱩᱨᱩ ᱞᱟᱹᱜᱤᱫ᱾ ᱮᱠᱥᱚᱱ! ये क्या है? I don't know ᱭᱟᱨ᱾ ᱮᱢᱚᱱ ᱨᱤᱞᱥ ᱤᱧ ᱵᱟᱯᱮᱨ ᱡᱚᱱᱢᱚ ᱨᱮᱦᱚᱸ ᱵᱟᱹᱧ ᱧᱮᱞ ᱠᱟᱫᱟ ᱡᱮ ᱠᱩᱲᱤ ᱠᱚᱣᱟᱜ ᱪᱮᱛᱟᱱ ᱨᱮ ᱜᱤᱛᱤᱡ ᱨᱮᱦᱚᱸ ᱨᱤᱞᱥ ᱡᱩᱛᱩᱜᱼᱟ᱾ ᱵᱚᱞᱮᱱ ᱠᱤ? ᱵᱟᱧᱪᱟᱣ ᱤᱧ ᱛᱟᱦᱮᱱ ᱠᱷᱟᱡ ᱟᱨᱚ ᱪᱮᱫ ᱪᱮᱫ ᱡᱮ ᱧᱮᱞ ᱦᱩᱭᱩᱜᱼᱟ ᱱᱚᱣᱟ ᱫᱷᱟᱹᱨᱛᱤ ᱨᱮ, ᱵᱷᱚᱜᱚᱵᱟᱱ ᱜᱮᱭ ᱵᱟᱲᱟᱭᱟ᱾ बात तो सही है। ᱱᱚᱝᱠᱟ ᱜᱤᱛᱤᱡ ᱠᱟᱛᱮ ᱫᱚ ᱨᱤᱞᱥ ᱦᱚᱸ ᱦᱩᱭᱩᱜᱼᱟ ᱟᱨ ᱦᱟᱱᱟᱴᱟᱜ ᱦᱚᱸ ᱦᱩᱭᱩᱜᱼᱟ, ᱢᱟᱱᱮ ᱮᱠ ᱛᱤᱨ ᱢᱮ ᱫᱳ ᱥᱤᱠᱟᱨ᱾ समझ रहे हो? समझ रहे हो आप? समझ रहे हो? ᱟᱨᱚ ᱢᱟᱭᱟ᱾ ᱱᱚᱰᱮ ᱫᱚ ᱪᱮᱫ ᱦᱩᱭᱩᱜ ᱠᱟᱱᱟ? ᱟᱯᱮ ᱚᱠᱚᱭ ᱯᱮ ᱞᱟᱹᱭ ᱫᱟᱲᱮᱭᱟᱹᱧᱟᱹ? ᱨᱤᱞᱥ ᱵᱷᱤᱰᱤᱭᱳ ᱧᱩᱛᱩᱢ ᱛᱮ ᱯᱟᱱᱚ ᱵᱷᱤᱰᱤᱭᱳ ᱥᱩᱴ ᱦᱩᱭᱩᱜ ᱠᱟᱱᱟ ᱥᱮ ᱪᱮᱫ? ᱨᱤᱞᱥ ᱯᱮ ᱡᱩᱛ ᱫᱟ, ᱢᱚᱡᱽ ᱛᱮ ᱡᱩᱛ ᱯᱮ᱾ ᱱᱚᱝᱠᱟ ᱯᱮ ᱚᱨ ᱵᱟᱲᱟᱭᱟ, ᱱᱚᱝᱠᱟ ᱯᱮ ᱚᱨ ᱵᱟᱲᱟᱭ ᱠᱷᱟᱡ ᱫᱚ ᱪᱮᱫ ᱠᱚ ᱢᱚᱱᱮᱭᱟ ᱦᱚᱲ ᱫᱚ? ये बड़ी अच्छी बात कही आप। ᱤᱧᱟᱹᱜ ᱢᱚᱱᱮ ᱨᱮᱫᱚ ᱵᱷᱟᱭ ᱞᱚᱥᱚᱫ ᱦᱮᱱᱟᱜᱼᱟ, ᱚᱱᱟ ᱞᱟᱹᱜᱤᱫ ᱤᱧ ᱫᱚ ᱦᱟᱱᱟ ᱠᱚᱜᱮᱧ ᱵᱷᱟᱹᱵᱤ ᱛᱟᱦᱮᱱᱟ᱾ ᱮᱴᱟᱜ ᱦᱚᱲ ᱫᱚᱠᱚ ᱵᱷᱟᱹᱵᱤ ᱟᱨ ᱵᱟᱝ ᱠᱚ ᱵᱷᱟᱹᱵᱤ᱾ ᱵᱚᱞᱮᱱ ᱠᱤ? ᱟᱫᱚ ᱤᱧ ᱤᱱᱥᱴᱟᱜᱨᱟᱢ ᱨᱮᱭᱟᱜ ᱨᱤᱞᱥ ᱤᱧ ᱧᱮᱞ ᱮᱫᱟ ᱥᱮ ᱠᱨᱳᱢ ᱵᱨᱟᱣᱡᱟᱨ ᱨᱮᱭᱟᱜ XNXX, ᱤᱧ ᱜᱮ ᱵᱟᱹᱧ ᱵᱩᱡᱽ ᱧᱟᱢ ᱮᱫᱟ᱾ কি যাতা বলছেন আপনি? ᱦᱮᱸ, ᱮᱠᱫᱚᱢ ᱴᱷᱤᱠ ᱤᱧ ᱢᱮᱱ ᱮᱫᱟ᱾ ᱤᱱᱥᱴᱟᱜᱨᱟᱢ ᱦᱚᱸ ᱱᱤᱛᱚᱜ ᱫᱚ ᱠᱨᱳᱢ ᱵᱨᱟᱣᱡᱟᱨ ᱠᱟᱱᱟ᱾ ᱤᱱᱥᱴᱟᱜᱨᱟᱢ ᱡᱷᱤᱡ ᱞᱮᱠᱷᱟᱡ ᱜᱮ ᱥᱩᱫᱷᱩ ᱴᱷᱟᱹᱨᱠᱤ ᱵᱷᱤᱰᱤᱭᱳ ᱟᱨ ᱴᱷᱟᱹᱨᱠᱤ ᱵᱷᱤᱰᱤᱭᱳ, ᱚᱱᱟ ᱪᱷᱟᱲᱟ ᱮᱴᱟᱜ ᱵᱷᱤᱰᱤᱭᱳ ᱫᱚ ᱵᱟᱢ ᱧᱟᱢᱟ᱾ কথাটা ঠিকই বলেছেন। ᱛᱚᱠᱷᱚᱱ ᱵᱟᱹᱧ ᱢᱚᱱᱮᱭᱮᱫ ᱛᱟᱦᱮᱱᱟ ᱡᱮ ᱱᱚᱣᱟ ᱫᱚ ᱟᱫᱚ ᱤᱱᱥᱴᱟᱜᱨᱟᱢ ᱥᱮ ᱠᱨᱳᱢ ᱵᱨᱟᱣᱡᱟᱨ ᱠᱟᱱᱟ᱾ ᱚᱱᱟ ᱫᱚ ᱵᱟᱨ ᱵᱟᱨ ᱟᱨᱚᱧ ᱧᱮᱞ ᱛᱟᱦᱮᱱᱟ, ᱛᱟᱭᱚᱢ ᱛᱤᱧ ᱢᱮᱱᱟ, ᱵᱟᱝ, ᱱᱚᱣᱟ ᱫᱚ ᱤᱱᱥᱴᱟᱜᱨᱟᱢ ᱠᱟᱱ ᱜᱮᱭᱟ ᱛᱚ, ᱛᱟ ᱱᱚᱝᱠᱟ ᱠᱨᱳᱢ ᱵᱨᱟᱣᱡᱟᱨ ᱞᱮᱠᱟ ᱤᱭᱟᱹ᱾ ᱪᱷᱮ᱾ ᱤᱱᱥᱴᱟᱜᱨᱟᱢ ᱨᱮᱱ ᱯᱟᱵᱽᱞᱤᱠ ᱡᱟ ᱠᱟᱱᱰᱚ ᱠᱚ ᱜᱷᱚᱨᱟᱣ ᱫᱟ, ᱵᱟᱵᱟᱨᱤ, ᱢᱟᱛᱷᱟ ᱠᱷᱟᱨᱟᱯ᱾ ᱠᱚᱭᱮᱠ ᱵᱚᱪᱷᱚᱨ ᱯᱚᱨ ᱤᱱᱥᱴᱟᱜᱨᱟᱢ ᱦᱚᱸ ᱮᱠᱥ ᱨᱮ ᱡᱮᱢᱚᱱ ᱵᱟᱝ ᱠᱚ ᱵᱚᱫᱚᱞ, ᱵᱟᱠᱷᱟᱡ ᱜᱮᱞᱚ᱾ बात तो सही है। ᱥᱩᱫᱷᱩ XNXX, XNXX, XNXX᱾ ᱡᱮᱢᱚᱱ ᱴᱩᱭᱴᱟᱨ ᱠᱚ ᱵᱚᱫᱚᱞ ᱜᱚᱫ ᱠᱮᱫᱟ, ᱴᱩᱭᱴᱟᱨ ᱠᱷᱚᱡ ᱮᱠᱥ᱾ नाम तो सुना ही होगा। Mandi Music Room. ᱱᱚᱝᱠᱟᱱ ᱵᱟᱨᱰ, ᱱᱚᱝᱠᱟᱱ ᱞᱟᱵᱷ ᱵᱟᱨᱰ ᱞᱟᱹᱜᱤᱫ ᱫᱚ ᱡᱳᱨᱮ ᱦᱟᱛ ᱛᱟᱞᱤ᱾ ᱦᱚᱲ ᱥᱟᱢᱟᱝ ᱨᱮ ᱡᱩᱫᱤ ᱟᱢᱨᱮᱱ ᱯᱟᱨᱴᱱᱟᱨ ᱱᱩᱭ ᱞᱮᱠᱟ ᱵᱟᱢ ᱚᱨ ᱵᱟᱲᱟᱭᱮᱭᱟ, ᱛᱟᱦᱚᱞᱮ ᱪᱮᱫ ᱞᱮᱠᱟᱱ ᱟᱢᱟᱜ ᱫᱚ ᱴᱨᱩ ᱞᱟᱵᱷ ᱛᱟᱢ? बात तो सही है। ᱡᱩᱫᱤ ᱴᱨᱩ ᱞᱟᱵᱷ ᱮᱫᱟᱢ, ᱛᱟᱦᱚᱞᱮ ᱱᱩᱭ ᱞᱮᱠᱟ ᱦᱚᱲ ᱥᱟᱢᱟᱝ ᱠᱚᱨᱮ ᱚᱨ ᱵᱟᱲᱟᱭᱮᱢ, ᱚᱱᱠᱟ ᱪᱮᱫ ᱞᱮᱠᱟ ᱚᱨ ᱵᱟᱲᱟᱭ ᱠᱟᱱᱟ᱾ ঠিক বলেছো। ᱞᱟᱦᱟᱛᱮ ᱞᱟᱵᱷ ᱢᱟᱱᱮᱧ ᱵᱟᱲᱟᱭ ᱠᱟᱱ ᱛᱟᱦᱮᱱᱟ ᱠᱮᱭᱟᱨᱤᱝ, ᱨᱮᱥᱯᱮᱠᱴ, ᱥᱮᱯᱴᱤ᱾ ᱠᱤᱱᱛᱩ ᱱᱚᱣᱟ ᱫᱚ ᱪᱮᱫ ᱞᱮᱠᱟᱱᱟᱜ ᱞᱟᱵᱷ ᱵᱷᱟᱭ, ᱡᱮ ᱦᱚᱲ ᱥᱟᱢᱟᱝ ᱠᱚᱨᱮ ᱠᱚᱠᱮ ᱠᱟᱛᱮ ᱫᱟᱬᱟ ᱵᱟᱲᱟᱭ ᱦᱩᱭᱩᱜᱼᱟ? ᱡᱟᱦᱟᱸ ᱜᱮ ᱯᱮ ᱢᱚᱱᱮᱭ ᱵᱷᱟᱭ, ᱱᱚᱣᱟ ᱠᱚᱫᱚ ᱠᱚ ᱢᱮᱛᱟᱜᱼᱟ ᱴᱷᱟᱨᱠᱤ ᱞᱟᱵᱷ᱾ ᱢᱟᱱᱮ ᱠᱟᱹᱢᱤ ᱯᱩᱨᱟᱹᱣᱮᱱ ᱠᱷᱟᱡ ᱜᱮ ᱵᱟᱥ, ᱞᱟᱵᱷ ᱦᱚᱸ ᱪᱟᱵᱟᱭᱮᱱᱟ᱾ बात तो सही है। ᱯᱚᱨᱮ ᱫᱚ ᱟᱫᱚ ᱮᱴᱟᱜ ᱞᱟᱭᱤᱱᱮ ᱯᱟᱸᱡᱟᱭᱟ, ᱠᱚᱲᱟ ᱦᱚᱸ ᱠᱩᱲᱤ ᱦᱚᱸ᱾ ᱚᱱᱟ ᱫᱚᱠᱚ ᱢᱮᱛᱟᱜᱼᱟ ᱴᱷᱟᱨᱠᱤ ᱞᱟᱵᱷ᱾ ᱡᱮᱢᱚᱱ ᱱᱩᱠᱤᱱ ᱠᱤᱱ ᱠᱚᱨᱟᱣ ᱵᱟᱲᱟᱭᱮᱫᱟ, ᱚᱱᱟ ᱫᱚ ᱴᱷᱟᱨᱠᱤ ᱞᱟᱵᱷ, ᱠᱷᱟᱹᱞᱤ ᱱᱚᱣᱟ ᱠᱟᱹᱢᱤ ᱞᱟᱹᱜᱤᱫ ᱠᱟᱱᱟ, ᱟᱨ ᱮᱴᱟᱜ ᱫᱚ ᱵᱟᱝ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱟᱫᱟ, ᱛᱚ ᱢᱤᱫᱴᱮᱡ ᱞᱟᱭᱤᱠ ᱮᱢᱟᱣᱟᱜ ᱯᱮ᱾ ᱪᱮᱱᱮᱞ ᱨᱮ ᱡᱩᱫᱤ ᱯᱮ ᱱᱟᱣᱟ ᱠᱟᱱᱟ, ᱛᱟᱦᱚᱞᱮ ᱪᱮᱱᱮᱞ ᱫᱚ ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮ ᱵᱟᱡᱟᱣ ᱠᱟᱜ ᱯᱮ, ᱡᱟᱛᱮ ᱱᱚᱝᱠᱟᱱᱟᱜ ᱜᱮ ᱱᱟᱣᱟ ᱱᱟᱣᱟ ᱵᱷᱤᱰᱤᱭᱳ ᱡᱚᱛᱚ ᱠᱷᱚᱡ ᱞᱟᱦᱟ ᱯᱮ ᱧᱟᱢ ᱫᱟᱲᱮᱭᱟᱜ᱾ ᱛᱚ ᱫᱮᱠᱷᱟ ᱦᱩᱭᱩᱜ ᱠᱟᱱᱟ ᱚᱱᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱᱮᱨ ᱡᱚᱱᱱᱚ ᱴᱟᱴᱟ᱾